ᱮᱱᱟ ᱚᱲᱟᱜ ᱠᱚᱨᱮ ᱫᱚ ᱚᱠᱚᱭ ᱢᱮᱱᱟᱜ ᱠᱚᱣᱟ ᱥᱮ ᱵᱟᱝᱟ? ᱵᱟᱹᱧ ᱧᱮᱞ ᱧᱟᱢᱮᱫ ᱠᱚᱫᱚ ᱚᱠᱚᱭ ᱦᱚᱸ᱾ ᱮ ᱢᱟᱹᱭ, ᱢᱟᱹᱭᱱᱟ, ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱦᱳᱭ ᱫᱟᱹᱭ, ᱢᱮᱱᱟᱹᱧ ᱜᱮᱭᱟ, ᱱᱚᱱᱛᱮ ᱨᱤᱧ ᱡᱚᱡᱚᱜ ᱠᱟᱱᱟ᱾ ᱮ ᱢᱟᱹᱭ, ᱦᱳᱭ᱾ ᱱᱚᱜᱼᱚᱭ ᱱᱚᱛᱮ ᱨᱮ ᱵᱟ᱾ ᱦᱳᱭ᱾ ᱮᱱᱟ ᱢᱟᱹᱭ, ᱦᱚᱸ᱾ ᱢᱤᱫᱴᱟᱝ ᱠᱟᱛᱷᱟᱧ ᱠᱩᱞᱤ ᱠᱮᱢᱟ ᱦᱩᱱᱟᱹᱝ᱾ ᱪᱮᱫ ᱠᱟᱛᱷᱟ ᱱᱟ ᱫᱟᱹᱭ? ᱦᱮᱸ? ᱞᱟᱹᱭ ᱢᱮ ᱟᱫᱚ ᱪᱮᱫ ᱠᱟᱛᱷᱟ? ᱮᱱᱟ ᱱᱚᱣᱟ ᱰᱩᱢ ᱫᱚ ᱪᱮᱫᱟᱜ ᱮᱢ ᱤᱬᱤᱡ ᱠᱟᱜ ᱛᱮ? ᱮᱱᱟ ᱤᱬᱤᱡ ᱫᱚ ᱵᱟᱝᱟ᱾ ᱦᱮᱸ? ᱤᱬᱤᱡ ᱫᱚ ᱵᱟᱹᱧ ᱤᱬᱤᱡ ᱠᱟᱜᱼᱟ, ᱤᱬᱤᱡ ᱟᱠᱟᱱᱟ ᱚᱱᱟ ᱫᱚ᱾ ᱤᱬᱤᱡ ᱟᱠᱟᱱᱟ? ᱦᱳᱭ᱾ ᱮᱱᱟ ᱥᱟᱹᱨᱤ ᱞᱟᱹᱭ ᱢᱮᱥᱮ, ᱞᱟᱹᱭᱤᱱ ᱫᱚ ᱢᱮᱱᱟᱜᱼᱟ ᱥᱮ ᱵᱟᱝᱟ ᱟᱯᱮ ᱚᱲᱟᱜ ᱨᱮᱫᱚ? ᱮᱱᱟ ᱚᱱᱟᱢ ᱥᱟᱵ ᱠᱮᱫ ᱫᱚᱢ ᱵᱟᱰᱟᱭᱮᱜᱼᱟ ᱥᱮ ᱵᱟᱝᱟ ᱚᱱᱟ ᱠᱚᱭᱚᱜ ᱛᱮ? ᱟᱞᱮ ᱢᱟ ᱱᱚᱣᱟ ᱥᱤᱧ ᱪᱮᱫ ᱧᱤᱫᱟᱹ ᱪᱮᱫ ᱱᱚᱣᱟ ᱰᱩᱢ ᱫᱚ ᱫᱤᱱ ᱥᱟᱨᱟ ᱡᱩᱞ᱾ ᱫᱤᱱ ᱥᱟᱨᱟ ᱡᱩᱞ ᱠᱚᱜᱼᱟ᱾ ᱟᱫᱚ? ᱮᱱᱟ ᱤᱬᱤᱡ ᱟᱠᱟᱱᱟ ᱢᱮᱱᱫᱚ ᱞᱟᱹᱭᱤᱱ ᱫᱚ ᱵᱟᱹᱱᱩᱜᱼᱟ᱾ ᱞᱟᱹᱭᱤᱱ ᱵᱟᱹᱪᱩᱜᱼᱟ ᱚᱱᱟ ᱫᱚ᱾ ᱢᱟᱱᱮ ᱱᱤᱛ ᱫᱚᱯᱮ ᱵᱚᱱᱫ ᱠᱟᱜᱼᱟ, ᱫᱤᱱᱟᱹᱢ ᱯᱮ ᱡᱩᱞᱟ? ᱮᱱᱟ ᱵᱟᱝᱟ᱾ ᱟᱫᱚ? ᱮᱱᱟ ᱦᱚᱞᱟ ᱩᱱᱠᱩ ᱞᱟᱭᱤᱱ ᱵᱤᱞ ᱵᱟᱞᱟ ᱠᱚ ᱦᱮᱡ ᱞᱮᱱᱟ, ᱵᱩᱡᱷᱟᱹᱣ᱾ ᱚ ᱦᱚᱸ᱾ ᱟᱫᱚ ᱠᱚ ᱠᱟᱹᱴᱤ ᱦᱚᱴᱚ ᱠᱟᱜ ᱛᱟᱞᱮᱭᱟ᱾ ᱠᱟᱹᱴᱤ ᱠᱮᱫ ᱛᱟᱯᱮᱭᱟ ᱠᱚ? ᱯᱩᱨᱟᱹ? ᱯᱩᱨᱟᱹ ᱱᱟ᱾ ᱮᱱᱟ᱾ ᱮᱱᱟ ᱤᱨᱤᱞ ᱢᱮ, ᱞᱟᱭᱤᱱ ᱵᱤᱞ ᱵᱟᱭ ᱮᱢ ᱞᱮᱜᱼᱟ᱾ ᱚ ᱦᱚᱸ᱾ ᱮᱱᱟ ᱠᱟᱹᱴᱤ ᱠᱟᱜ ᱛᱟᱞᱮᱭᱟ᱾ ᱮᱱᱟ ᱱᱚᱜᱼᱚᱭ ᱥᱤᱛᱩᱝ ᱫᱤᱱ ᱥᱮ ᱱᱮᱛᱟᱨ ᱢᱟ᱾ ᱱᱮᱛᱟᱨ ᱢᱟ ᱠᱷᱟᱹᱞᱤ ᱠᱟᱹᱴᱤᱡ ᱦᱟᱣᱟ ᱵᱟᱝᱠᱷᱟᱱ ᱢᱟ ᱵᱮᱥ ᱵᱟᱢ ᱵᱩᱡᱷᱟᱹᱣᱟ, ᱵᱟᱥᱮ ᱱᱟ? ᱦᱮᱸ᱾ ᱚᱱᱟ ᱦᱩᱭᱩᱜ ᱠᱟᱱᱟ ᱠᱟᱛᱷᱟ᱾ ᱟᱨ ᱟᱯᱮᱭᱟᱜ ᱫᱚ ᱛᱚᱵᱮ ᱞᱟᱭᱤᱱ ᱵᱟᱹᱱᱩᱜᱼᱟ? ᱵᱟᱹᱪᱩᱜ ᱛᱟᱞᱮᱭᱟ ᱱᱟ, ᱡᱟᱦᱟᱸ ᱤᱧ ᱦᱚᱭᱨᱟᱱᱚᱜ ᱠᱟᱱᱟ, ᱤᱧ ᱜᱤᱧ ᱵᱟᱲᱟᱭᱟ ᱚᱱᱟ᱾ ᱟᱢ ᱜᱮᱢ ᱵᱟᱲᱟᱭᱟ ᱵᱟ? ᱟᱫᱚ ᱚᱠᱟ ᱞᱮᱠᱟ ᱱᱚᱣᱟ ᱠᱟᱛᱷᱟ ᱜᱮ ᱱᱟ ᱵᱩᱡᱷᱟᱹᱣ᱾ ᱚ ᱦᱚᱸ᱾ ᱦᱟᱯᱮ, ᱟᱫᱚ ᱪᱟᱞᱟᱣ ᱞᱮᱱ ᱜᱤᱧ ᱚᱲᱟᱜ ᱥᱮᱱ᱾ ᱚᱲᱟᱜ ᱥᱮᱱ ᱮᱢ ᱪᱟᱞᱟᱜᱼᱟ? ᱦᱳᱭ, ᱚᱲᱟᱜ ᱥᱮᱱ᱾ ᱟᱫᱚ ᱞᱟᱭᱤᱱ ᱢᱟ ᱵᱟᱹᱱᱩᱜᱼᱟ ᱟᱯᱮ ᱴᱷᱮᱱ᱾ ᱟᱫᱚ ᱨᱚᱯᱚᱲ ᱵᱟᱲᱟᱜ ᱟᱞᱟᱝ ᱫᱮᱞᱟ᱾ ᱪᱮᱫ ᱟᱫᱚ ᱨᱚᱯᱚᱲ ᱟᱯᱮ ᱱᱟ? ᱠᱟᱹᱴᱤᱡ ᱟᱠᱟᱵ ᱡᱟᱠᱟᱵ ᱤᱧ ᱵᱩᱡᱷᱟᱹᱣᱮᱫᱼᱟ, ᱵᱩᱡᱷᱟᱹᱣ᱾ ᱟᱪᱪᱷᱟ, ᱟᱪᱪᱷᱟ, ᱜᱤᱛᱤᱡ ᱡᱤᱨᱟᱹᱜ ᱟᱢ? ᱦᱳᱭ, ᱠᱟᱹᱴᱤᱡ ᱤᱧ ᱜᱤᱛᱤᱡ ᱡᱤᱨᱟᱹᱜ ᱞᱟᱹᱜᱤᱫᱼᱟ᱾ ᱦᱳᱭ, ᱛᱚᱵᱮ ᱫᱚ᱾ ᱵᱚᱦᱚᱜ ᱨᱮ ᱵᱟᱹᱱᱩᱜ ᱦᱟᱛᱟᱝ, ᱦᱟᱛᱟᱝ ᱨᱮ ᱵᱟᱹᱱᱩᱜ ᱵᱩᱫᱽᱫᱷᱤ᱾ ᱢᱮ ᱯᱩᱨᱟᱹ ᱡᱤᱫᱽᱫᱤ, ᱞᱟᱭᱤᱠ ᱜᱤᱫᱽᱫᱤ᱾ माँ जी, कोई घर में है क्या नहीं है? बाबा को कुछ दक्षिणा दीजिए, आपको पुण्य होगा, पुण्य। ᱚᱠᱚᱭ? ए माँ जी, हम आए, बाबा जी आए, बाबा। ᱚᱠᱚᱭ ᱠᱚᱠᱚ ᱦᱚᱦᱚᱭᱮᱫᱼᱟ? हम हाथ भी देखते हैं, भविष्यवाणी बताते हैं सब कुछ। ᱦᱟᱯᱮ, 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 ᱡᱚᱡᱚ ᱡᱚᱢ ᱦᱚᱪᱚᱧ ᱢᱮ᱾ जल्दी आओ, जल्दी आओ माँ जी, हम बहुत दूर से आए। भविष्यवाणी बता रहे हैं अपन। ᱚᱠᱚᱭ ᱱᱟᱭ ᱤᱫᱤᱭᱮᱫᱼᱟᱭ ᱟᱯᱮ? ᱟᱨ ᱵᱟᱨᱭᱟ ᱪᱤᱢᱲᱤ ᱡᱚᱢ ᱦᱚᱪᱚᱧ ᱢᱮ ᱟᱯᱮ᱾ ᱪᱟᱞᱟᱜ ᱠᱟᱹᱱᱟᱹᱧ᱾ हम आपका हाथ देख के भविष्यवाणी बताएंगे, आगे क्या क्या होने वाला है। ᱪᱮᱫ ᱠᱚ ᱰᱟᱝᱨᱤ ᱥᱟᱞᱟᱜ ᱠᱚ ᱥᱮ ᱯᱩᱥᱤ ᱥᱟᱞᱟᱜ ᱠᱚ ᱢᱮᱨᱚᱢ ᱥᱟᱞᱟᱜ ᱠᱚᱢ ᱨᱚᱯᱚᱲ ᱠᱟᱱᱟ ᱟᱯᱮ, ᱵᱟᱹᱧ ᱵᱩᱡᱷᱟᱹᱣᱮᱫᱼᱟ᱾ ओ माँ जी, क्या कर रहे हैं? आइए, आइए। ᱚᱠᱚᱭ ᱱᱟ ᱤᱭᱟᱹ ᱱᱟ ᱟᱯᱮ ᱫᱚ? ᱦᱮᱡ ᱠᱟᱛᱮ ᱜᱤᱧ ᱡᱚᱢᱟ ᱦᱟᱸᱜ ᱫᱩᱥᱨᱟᱹ᱾ ᱵᱟᱭ ᱡᱚᱢ ᱦᱚᱪᱚ ᱟᱹᱫᱤᱧᱟ ᱥᱩᱠ ᱛᱮ᱾ हरिओम, हरिओम, हरिओम। ए, माँ जी। अरे बाबा। बाप रे। हाँ, हाँ, माँ जी, बाबा जी आए बहुत दूर से। कुछ दक्षिण दीजिए, आपका पुण्य होगा और आप उन सब कुछ देख के बता देते हैं। आप बहुत भाग्यवान साड़ी है, बहुत भाग्यवान है। ᱥᱟᱹᱲᱤ, ᱥᱟᱹᱲᱤᱢ ᱢᱮᱛᱟᱹᱧ ᱠᱟᱱᱟ? नहीं, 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 माँ जी, भाग्यवान है, भाग्यवान। बहुत लक्ष्मी है आप। ᱟᱪᱪᱷᱟ, ᱟᱯᱮ ᱵᱟᱹᱧ ᱵᱩᱡᱷᱟᱹᱣ ᱫᱟᱲᱮᱭᱟᱜ ᱠᱟᱱᱟ, ᱤᱭᱟᱹ, हिंदी बात करता के? हिंदी, हम हिंदी है, बहुत दूर से है, बनारस से। बनारस से? बनारस से। आहा, जा, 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 हम खर कहेगा? क्या ये? जा, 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 जा। ये नहीं, नहीं, नहीं खाते हैं हम। माँ जी, हम हाथ भी देखते हैं। हाथ भी देखते हैं। ᱦᱟᱛ, ᱦᱟᱛ ᱠᱟᱱᱟ᱾ हाथ देखते हैं, हाथ दिखाओ। अरे वाह! कुछ दिन के बाद आपका घर में बहुत उन्नति होगा, बहुत डेवलप होगा। घर? हाँ, घर। और नया घर भी बनने वाला है तुम्हारे। नया पैसा घर? हाँ, पैसा आएगा। पैसा आएगा? आएगा, भाग्य इधर से आ रहे हैं। पैसा? हाँ, इधर से आ रहे हैं। नवा पैसा करता है क्या? हाँ, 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 नया घर, बड़ा घर बनाएगा बड़ा आपका। घर, हाँ, बड़ा। हाँ, हाँ। पैसा 10,000 ᱧᱟᱢᱚᱜ ᱠᱟᱱᱟ? 10,000 नहीं, तुम तो लाखपति बनने वाला है। लाखपति? हाँ। अरे, बहुत भाग्यवान है तुम। ᱪᱮᱫ ᱠᱚᱭ ᱞᱟᱹᱭ ᱞᱟᱠᱷᱯᱚᱛᱤ? ᱤᱧᱟᱹᱜ ᱡᱤᱵᱚᱱ ᱨᱮ ᱞᱟᱠᱷ ᱴᱟᱠᱟ ᱵᱟᱹᱧ ᱧᱮᱞ ᱠᱟᱣᱱᱟ, ᱱᱩᱭ ᱪᱮᱫ ᱞᱟᱠᱷᱯᱚᱛᱤ ᱢᱤᱛᱟᱹᱧ ᱠᱟᱱᱟᱭ? ᱟᱹᱰᱤ ᱰᱷᱮᱨ ᱴᱟᱠᱟᱧ ᱧᱟᱢᱟᱭ ᱞᱟᱹᱭᱮᱫᱼᱟᱭ᱾ अरे भाई, पहले आपका बहुत दुख था। ᱟᱪᱪᱷᱟ, ᱦᱟᱯᱮ, ᱟᱢ ᱡᱮ ᱞᱟᱠᱷᱯᱚᱛᱤ ᱵᱚᱞ ᱫᱤᱭᱟ, ᱦᱮᱸ? हाँ, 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 हाँ। ᱟᱢᱟᱜ ᱦᱟᱛ ᱞᱟᱠᱷᱯᱚᱛᱤ क्यों नहीं? लखपति? हम दूसरे का भाग्य देख के बताते हैं। हाँ, तो ᱟᱢᱟᱜ ᱵᱷᱟᱜᱽᱭᱚ ᱵᱟᱛᱟ ᱠᱚᱨ ᱱᱟ᱾ हमारा भाग्य ठीक है। ᱛᱚ ᱟᱢ ᱞᱟᱠᱷᱯᱚᱛᱤ ᱢᱮ ᱪᱮ हम लखपति हैं। ᱠᱚᱠᱚᱭ ᱪᱮᱫᱟᱜ ᱮᱢ ᱦᱮᱡ ᱟᱠᱟᱱᱟ? हम ककई नहीं, हम दूसरे का हाथ देख के उनका भाग्य भविष्य बता देते हैं। बहुत जप, ᱪᱮᱫ ᱮᱢ ᱪᱤᱠᱟᱹᱭᱟ? जंगल पहाड़ में हम बहुत जप करके हम बहुत शक्ति हमको मिला है। ᱪᱮᱫ ᱮᱢ ᱪᱤᱠᱟᱹᱭᱟ? ᱪᱮᱫ ᱤᱧ ᱮᱢᱟᱢᱟ? ओए माँ जी, तुम्हारा पहला बहुत बड़ा दुख था। ᱚᱱᱟ ᱠᱚ ᱟᱞᱚᱢ ᱧᱮᱞᱟ, ᱪᱮᱫ ᱮᱢ ᱤᱫᱤᱭᱟ ᱞᱟᱹᱭ ᱢᱮ᱾ बाबा को कुछ दक्षिणा दीजिए, दक्षिणा। हरिओम, हरिओम, हरिओम। बहुत अच्छा मिला। ᱡᱟ, ᱠᱟᱜᱚᱡᱽ ᱛᱟᱱᱟᱜ ᱟᱹᱜᱩᱭ ᱢᱮ᱾ अरे, ये क्या है? नमक, नमक नहीं है। अरे, नमक नहीं, कुछ तो दूसरा कुछ। ᱨᱮ, ᱠᱷᱩᱥᱤ ᱨᱤᱧ ᱮᱢᱟᱢ ᱠᱟᱱᱟ, ᱵᱩᱞᱩᱝ ᱨᱮᱦᱚᱸ ᱦᱟᱛᱟᱣ ᱠᱟᱜ ᱢᱮ, ᱡᱟᱦᱟᱱᱟᱜ ᱜᱮ, ᱱᱚᱣᱟ ᱫᱚ ᱠᱷᱩᱥᱤ ᱛᱤᱧ ᱮᱢᱟᱢ ᱠᱟᱱᱟ᱾ नहीं, नहीं, एक तो पैसा कुछ 10, 20, 50, 100 रुपए दीजिए। ᱯᱩᱭᱥᱟᱹ ᱵᱟᱯᱟ᱾ और नहीं तो ᱠᱷᱩᱥᱤ ᱛᱮ ᱟᱯᱮ ᱯᱮ ᱞᱟᱹᱭᱮᱜᱼᱟ, ᱠᱷᱩᱥᱤ ᱛᱮ ᱡᱟᱦᱟᱱᱟᱜ ᱜᱮ ᱮᱢᱚᱜ ᱯᱮ, ᱠᱷᱩᱥᱤ ᱛᱮ ᱫᱚ ᱤᱧ ᱵᱩᱞᱩᱝ ᱮᱢ ᱥᱟᱱᱟᱧ ᱠᱟᱱᱟ, ᱵᱩᱞᱩᱝ ᱤᱫᱤᱭ ᱢᱮ᱾ नहीं, नहीं, चावल, चावल है क्या? ᱤᱧ ᱪᱮᱫ ᱤᱧ ᱮᱢᱟᱢᱟ ᱚᱱᱟ? चावल है क्या? ᱟᱢᱟᱜ ᱞᱟᱹᱭ ᱞᱮᱠᱷᱟᱱ ᱤᱧ ᱮᱢᱟᱢᱟ ᱥᱮ ᱪᱮᱫ? नहीं माँ जी, ऐसा मत करो माँ जी, हम बहुत दूर से आए हैं। हाँ? आपको थोड़ा सा दे कि आप गरीब नहीं बनने वाला है, आपका पुण्य होगा, पुण्य होगा, बहुत उन्नति होगा, तुम बहुत आगे जाओगे माँ जी। ᱯᱮᱸᱭᱟᱡᱽ, ᱱᱚᱣᱟ ᱯᱮᱸᱭᱟᱡᱽ ᱠᱟᱱᱟ, ᱛᱚᱨᱠᱟᱨᱤ ᱠᱟᱛᱮ, सब्जी बना के खाएंगे, खाएगा, हाँ? नहीं, नहीं। ᱟᱞᱩ, ᱟᱞᱩ ᱢᱤᱫᱴᱮᱱ, ᱟᱪᱪᱷᱟ, ᱟᱞᱩ᱾ अरे, ये भी नहीं है माँ जी, चावल है क्या? चावल नहीं है, नहीं तो 50-100 रुपया है तो दे, बाबा को दक्षिणा दो ना। ᱨᱩᱯᱤᱭᱟ ᱯᱷᱩᱯᱤᱭᱟ 50-100 नहीं, नहीं देगा। ऐसा मत बोलो माँ जी, ऐसा मत बोलो। अरे कुछ तो दो। अरे बाबा जी नाराज हो जाएगा। ᱵᱚᱦᱚᱜ ᱨᱮ ᱵᱟᱹᱱᱩᱜ ᱦᱟᱛᱟᱝ, ᱦᱟᱛᱟᱝ ᱨᱮ ᱵᱟᱹᱱᱩᱜ ᱵᱩᱫᱽᱫᱷᱤ, मैं पूरा जिद्दी लाइक गिद्दी। ᱪᱟᱞᱟᱜ ᱢᱮ, ᱪᱟᱞᱟᱜ ᱢᱮ᱾ ᱥᱤᱧ ᱵᱟᱹᱧ ᱮᱢᱟᱢᱟ, ᱪᱟᱞᱟᱜ ᱢᱮ᱾ अरे कुछ तो दो, कुछ तो दो, कुछ तो दो, माँ जी। ऐसा मत करो, ऐसा मत करो, माँ जी। ओए माँ जी, ऐसा मत करो, आपका बुरा हो जाएगा, यही तो पूरा बुरा हो जाएगा। अरे नहीं तो बाबा जी अभिशाप दे देगा, अभिशाप, सब कुछ बर्बाद हो जाएगा, बर्बाद। कुछ नहीं दिए ये लोग, कुछ नहीं दिए, बर्बाद हो जाएगा। हरिओम, हरिओम, हरिओम। बाबा जी आए बहुत दूर से, माँ जी। बहुत दूर से आए। ओहो, बहादुर सरेन, नाम है बहादुर सरेन। अरे माँ जी, बहादुर सरेन नहीं, बहुत दूर से आए। हाँ। ओ, ओ, बात तो बहादुर सरेन, कॉमेडी बहादुर सरेन। ए माँ जी, मेरा नाम बहादुर सरेन नहीं, बोले तो मैं बहुत दूर से आया, बनारस से, बनारस। हाँ, बाबा को कुछ दीजिए, धर्म होगा आपका, दक्षिणा कुछ दीजिए, आपका भलाई होगा माँ जी, ठंडा फंडा पानी कुछ तो पिलाओ। हाँ, हाँ, पी लेता है, पी लेता है। ये देखा, दी देखा। पानी, हाँ, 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 दो, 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 दो। अरे, हरिओम, हरिओम, हरिओम। रुको, माँ जी। ᱵᱮᱥ ᱛᱮᱱᱟᱜ ᱦᱩᱭᱩᱜ ᱛᱤᱧᱟ ᱢᱟᱥᱮ᱾ ᱮᱱᱟ ᱢᱟᱥᱮ, ᱢᱟᱥᱮ, ᱱᱩᱠᱩ ᱫᱚ ᱮᱢᱟ ᱠᱚᱢ ᱡᱩᱫᱤ ᱫᱟᱜ ᱠᱚ, ᱟᱹᱰᱤ ᱱᱟᱯᱟᱭ ᱞᱟᱹᱭᱟ ᱠᱚ, ᱟᱢᱟᱜ ᱤᱭᱟᱹ ᱵᱷᱚᱵᱤᱥᱥᱚ ᱵᱟᱹᱲᱤᱡ ᱠᱚ ᱞᱟᱹᱭᱟ᱾ ᱟᱨᱦᱚᱸᱢ ᱧᱩᱭᱟ? ᱟᱨ ᱯᱤᱭᱮᱫᱟ, ᱯᱤᱭᱮᱫᱟ᱾ हरिओम, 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 हरिओम। अरे माँ जी, हाँ। कुछ दान कीजिए, दान दक्षिण दीजिए। दक्षिण, दक्षिण ᱫᱚ ᱯᱩᱨᱩᱵ, ᱯᱚᱪᱷᱤᱢ, ᱩᱛᱛᱚᱨ, ᱫᱚᱠᱠᱷᱤᱱ᱾ ᱚ, ᱫᱚᱠᱠᱷᱤᱱ ᱥᱮᱫ᱾ ᱚᱦᱚ, ᱫᱚᱠᱠᱷᱤᱱ ᱥᱮᱫ ᱮᱢ ᱪᱟᱞᱟᱜᱼᱟ ᱵᱟ? ᱚᱱᱛᱮ, ᱚᱱᱛᱮ, ᱤᱭᱟᱹ, ᱩ ᱵᱟᱴᱮ, ᱩ ᱵᱟᱴᱮ᱾ अरे माँ जी, दान कीजिए, दान, कुछ दान कीजिए, धर्म होगा आपका, धर्म। धर्म? ᱤᱭᱟᱹ, ᱥᱟᱨᱱᱟ ᱫᱷᱚᱨᱚᱢ, हम सरना धर्म है। अरे हाँ। नहीं, आपका पुण्य होगा, आप जितना भी पाप किया है ना ये जन्म में, बाबा को कुछ दान किया तो पुण्य हो जाएगा माँ जी, पुण्य हो जाएगा। आप पहला बहुत भाग्यवान है माँ जी, आपका पहला कुछ दुख था बहुत बड़ा। हाँ, मेरा सास मर गया। अरे बाप रे, बाबा जी जो बताएगा ना, सच सच बताएगा। दिखाओ, दिखाओ, तुम्हारा हाथ दिखाओ। अरे बाप रे, बहुत भाग्यवान है तुम, तुम्हारा एक लड़का एक लड़की हुआ है। हाँ, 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 सर। ᱤᱧ ᱟᱹᱰᱤ ᱜᱟᱱᱮ ᱞᱟᱹᱭ ᱫᱟᱲᱮᱭᱟᱜ ᱠᱟᱱᱟ ᱱᱟ᱾ हम देख के बता देते हैं भविष्य का, सब कुछ बता देते हैं। ᱦᱟᱯᱮ 5 ᱴᱟᱠᱟ ᱜᱟᱱ ᱡᱟᱦᱟᱸ ᱜᱮ ᱠᱩᱞᱟᱭ ᱞᱮᱜᱮ, ᱦᱟᱯᱮ ᱪᱟᱞᱟᱣ ᱞᱮᱱ ᱜᱮ᱾ अरे बाप रे, ये माँ जी बहुत अच्छा है, अच्छा है। बाबा को दान दे रहा है, अच्छा है, अच्छा हो जाएगा। बाबा जी, बाबा जी, ये, हाँ। 4 रुपया नहीं मिला, 1 रुपया मिला है। अरे, ये नहीं चलता है, ये नहीं चलता है अपना उधर। ये 1 रुपये में क्या? ये बाबा को तुम 1 रुपये दे रहे, शर्म नहीं आ रहे? हैं? अरे बाबा जी उतना दूर से आए हैं तुम्हारा घर पे, हैं? बाबा आने से तुम्हारा ये घर पे आके कितना पुण्य हो गया, मालूम है क्या? हैं? अरे रखो, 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 ये हमको नहीं चाहिए। ये अगर गुस्सा आ गया तो ये बाबा बहुत जिद्दी। ᱮᱱᱟ ᱢᱟᱥᱮ, ᱱᱩᱭ ᱵᱟᱨᱚ ᱵᱤᱫᱩ ᱦᱮᱨᱮᱞ ᱫᱚ ᱮᱢᱟᱭ ᱠᱟᱱ ᱠᱷᱟᱱ ᱮᱱᱦᱚᱸ ᱱᱚᱣᱟ ᱦᱚᱸᱭ ᱵᱟᱭ ᱦᱟᱛᱟᱭᱟ᱾ 1 ᱴᱟᱠᱟ ᱛᱮ ᱚᱱᱟ ᱤᱭᱟᱹ ᱠᱚ ᱦᱩᱭᱩᱜ ᱛᱟᱢᱟ, ᱪᱚᱠᱞᱮᱴ ᱫᱚ ᱚᱱᱟᱢ ᱡᱚᱢ ᱡᱚᱝᱟ, ᱜᱚᱴᱟᱢ ᱫᱟᱬᱟᱱ ᱠᱟᱱᱟ, 1 ᱴᱟᱠᱟᱧ ᱮᱢᱟᱭ ᱠᱟᱱᱟ, ᱜᱚᱨᱚᱵᱮ ᱫᱮᱠᱷᱟᱭᱮᱫ ᱛᱮ᱾ ये बाबा को गुस्सा आ गया तो पूरा अनर्थ हो जाएगा, अनर्थ। ᱵᱚᱦᱚᱜ ᱨᱮ ᱵᱟᱹᱱᱩᱜ ᱦᱟᱛᱟᱝ, ᱦᱟᱛᱟᱝ ᱨᱮ ᱵᱟᱹᱱᱩᱜ ᱵᱩᱫᱽᱫᱷᱤ, मैं बहुत जिद्दी, लाइक ᱜᱤᱫᱤ᱾ ओए माँ जी, डरिए मत, डरिए मत माँ जी। ओ माँ जी, ये बाबा जी आया है, बाबा जी। ओए माँ जी, डरिए मत, भागो मत, भागो मत। ओए माँ जी, बाबा आए बहुत दूर से। माँ जी, ओ माँ जी, रुको, रुको, माँ जी, रुको। आपका घर है माँ जी? हाँ, डरो मत, डरो मत, बाबा आए, बाबा। हरिओम, हरिओम, हरिओम। हरिओम, हरिओम, हरिओम। आइए माँ जी, आइए, आइए, डरिए मत माँ जी, आइए। माँ जी, तुम्हारा घर पे लक्ष्मी आएगा, लक्ष्मी। ᱪᱷᱤ ᱱᱟ, ᱚᱠᱚᱭ ᱞᱚᱠᱷᱢᱤᱭᱟᱜ ᱠᱟᱛᱷᱟ ᱠᱚ ᱢᱮᱛᱟᱹᱧ ᱠᱟᱱᱟ? ᱵᱟᱝ ᱫᱚ ᱟᱡ ᱵᱟᱹᱦᱩ ᱞᱮᱠᱟ ᱜᱮ ᱧᱮᱞᱤᱧ ᱠᱟᱱᱟ᱾ माँ, तुम समझ नहीं रहे हो, तुम बहुत भाग्यवान है, भाग्यवान है। ᱮᱱᱟ ᱢᱟᱥᱮ, ᱟᱨᱚ ᱪᱮᱫ ᱠᱚ ᱢᱮᱛᱟ ᱫᱤᱧᱟ? ᱮᱱᱟ ᱵᱷᱟᱹᱜᱤ ᱢᱟᱞᱮ ᱢᱮᱛᱟᱹᱧ ᱠᱟᱱ᱾ ᱮᱱᱟ ᱢᱟ, ᱤᱧ ᱫᱚ ᱵᱷᱟᱹᱜᱤ ᱢᱟᱞ ᱠᱚᱫᱚᱧ ᱵᱟᱝ ᱠᱟᱱᱟ᱾ ᱮᱱᱟ ᱪᱮᱫ ᱤᱧ ᱢᱮᱛᱟᱭᱟ ᱱᱩᱭ ᱫᱚ? माँ जी, तुम समझ नहीं रहे हो, कुछ दक्षिणा मिलेगा। ᱮᱱᱟ ᱢᱟ, ᱦᱟᱹᱱᱤ ᱧᱮᱞᱮ ᱢᱮ ᱪᱮᱫ ᱫᱩᱠᱷᱱᱤ ᱢᱮᱛᱟ ᱫᱤᱧᱟᱭ᱾ ᱮᱱᱟ, ᱢᱟᱹᱭᱱᱟ, ᱮ ᱢᱟᱹᱭ᱾ ᱪᱮᱫ ᱱᱟ? ᱮᱱᱟ ᱦᱤᱡᱩᱜ ᱵᱤᱱ, ᱱᱟᱹᱭ ᱪᱤᱞᱤ ᱵᱤᱱ ᱧᱮᱞᱮ ᱠᱷᱟᱱ ᱫᱚ᱾ ᱮ ᱢᱟᱹᱭ, ᱮᱱᱟ ᱦᱤᱡᱩᱜ ᱵᱤᱱ ᱱᱟ, ᱱᱟᱹᱭ ᱵᱤᱱ ᱧᱮᱞᱮ ᱠᱷᱟᱱ᱾ ᱪᱮᱫ ᱞᱮᱠᱟ ᱵᱚᱦᱚᱜ ᱠᱚᱨᱮ ᱜᱟᱨ ᱟᱠᱟᱱᱟ, ᱞᱟᱡᱟᱣ ᱜᱮ᱾ बाबा आया है, बाबा। ᱤᱧ ᱫᱚ ᱪᱮᱫ ᱠᱚᱭ ᱢᱮᱱᱮᱜᱼᱟ? ᱞᱩᱠᱷᱱᱤ ᱢᱮᱛᱟᱹᱧ ᱠᱟᱱᱟ, ᱟᱨ ᱫᱩᱠᱷᱱᱤ ᱢᱮᱛᱟᱹᱧ ᱠᱟᱱᱟ᱾ बाबा को कुछ तो दो, कुछ तो दक्षिणा दो। ᱮᱱᱟ ᱢᱟ, ᱦᱟᱹᱱᱤ ᱧᱮᱞᱮ ᱢᱮ, ᱛᱤ ᱠᱚᱭ ᱫᱮᱠᱷᱟᱣᱟᱹᱧ ᱠᱟᱱᱟ᱾ आपका धर्म होगा, धर्म होगा। ᱢᱟᱹᱭᱱᱟ, ᱮᱱᱟ ᱞᱟᱜᱮ ᱦᱤᱡᱩᱜ ᱵᱤᱱ᱾ अरे, लगता है ये लोग को ᱪᱟᱞᱟᱜ ᱠᱟᱱᱟᱞᱤᱧ, ᱪᱟᱞᱟᱜ ᱠᱟᱱᱟᱞᱤᱧ᱾ मुझे जाना पड़ेगा, जाना पड़ेगा। ᱞᱟᱜᱮ ᱦᱤᱡᱩᱜ ᱵᱤᱱ᱾ हरिओम, हरिओम। ᱪᱟᱞᱟᱜ ᱠᱟᱱᱟᱞᱤᱧ ᱱᱟ᱾ ᱪᱟᱞᱟᱣ ᱮᱱᱟᱭ᱾ ᱮᱱᱟ ᱞᱟᱜᱮ ᱦᱤᱡᱩᱜ ᱵᱤᱱ᱾ ᱪᱟᱞᱟᱜ ᱠᱟᱱᱟᱞᱤᱧ, ᱟᱨᱦᱚᱸ ᱛᱤᱱᱟᱹᱜ ᱞᱚᱜᱚᱱ ᱞᱤᱧ ᱪᱟᱞᱟᱜᱼᱟ᱾ ᱵᱟᱵᱟ ᱢᱟ ᱪᱟᱞᱟᱣ ᱮᱱᱟᱭ᱾ ᱚᱠᱚᱭ? ᱵᱟᱵᱟ᱾ ᱚᱠᱚᱭ ᱟᱡ ᱵᱟᱵᱟ? ᱮᱱᱟ, ᱟᱡ ᱵᱟᱵᱟ ᱫᱚ ᱵᱟᱝ ᱮᱱᱟ᱾ ᱟᱫᱚ ᱢᱤᱫᱴᱟᱝ ᱦᱮᱡ ᱞᱮᱱᱟᱭ ᱥᱟᱫᱷᱩ ᱵᱟᱵᱟ᱾ ᱠᱷᱟᱹᱞᱤ ᱪᱮᱫ ᱞᱮᱠᱟ ᱜᱟᱨ ᱟᱠᱟᱱᱟ ᱵᱚᱦᱚᱜ ᱠᱚᱨᱮ᱾ ᱮᱱᱟ, ᱩᱠᱩᱨᱤᱡ ᱮᱱᱟ, ᱚᱠᱟᱨᱮ? ᱪᱟᱞᱟᱣ ᱮᱱᱟᱭ᱾ ᱪᱟᱞᱟᱣ ᱮᱱᱟᱭ? ᱦᱚᱸ᱾ ᱦᱟᱹᱱᱤ? ᱮᱱᱟ ᱪᱟᱞᱟᱣ ᱮᱱᱟ ᱩᱱᱤ᱾ ᱩᱱᱤ? ᱮᱱᱟ ᱩᱱᱤ ᱪᱮᱫ ᱠᱚᱭ ᱢᱮᱛᱟᱜ ᱢᱮᱭᱟ? ᱪᱮᱫ ᱮ ᱢᱮᱛᱟᱹᱧ ᱠᱟᱱᱟ ᱵᱟ? ᱞᱩᱠᱷᱱᱤ ᱢᱮᱛᱟᱹᱧ ᱠᱟᱱᱟ, ᱫᱩᱠᱷᱱᱤ ᱢᱮᱛᱟᱹᱧ ᱠᱟᱱᱟ, ᱵᱷᱟᱜᱽᱭᱚᱵᱚᱛᱤ ᱢᱮᱛᱟ ᱫᱤᱧᱟ᱾ ᱱᱩᱭ ᱫᱚᱭ ᱨᱤᱡᱷᱟᱹᱣ ᱠᱟᱱ ᱛᱟᱦᱮᱸᱫ᱾ ᱦᱳᱭ ᱱᱟ, ᱨᱤᱡᱷᱟᱹᱣ ᱠᱟᱱ ᱱᱩᱭ ᱫᱚᱭ ᱨᱤᱡᱷᱟᱹᱣ ᱠᱟᱱ ᱵᱟᱨ ᱯᱮ ᱫᱷᱩᱣᱟᱹ ᱩᱱᱤ ᱡᱟᱞ ᱪᱷᱟᱸᱰᱟ ᱤᱧ ᱢᱟ ᱞᱚᱴᱟ ᱛᱤᱧ ᱪᱟᱯᱟᱫ ᱠᱮᱫᱮᱭᱟ᱾ ᱞᱚᱴᱟ ᱛᱮ? ᱟᱨ ᱵᱟᱹᱴᱤ ᱛᱮ᱾ ᱮᱱᱟ ᱤᱧ ᱢᱟ ᱠᱟᱯᱟᱴᱤᱧ ᱥᱤᱧ ᱩᱛᱟᱹᱨ ᱠᱮᱜᱼᱟ ᱱᱩᱭ ᱧᱮᱞ᱾ ᱮᱱᱟ 1 ᱴᱟᱠᱟ ᱯᱩᱭᱥᱟᱹᱧ ᱮᱢᱟᱭ ᱠᱟᱱ ᱛᱟᱦᱮᱸᱫ, ᱟᱢ ᱫᱚ ᱠᱚᱠᱚᱭ ᱡᱩᱜᱤ ᱠᱟᱱᱟᱢ, ᱢᱟᱱᱮ ᱵᱟᱢ ᱦᱟᱛᱟᱣ ᱢᱮ᱾ ᱤᱧ ᱫᱚ ᱵᱩᱞᱩᱝ ᱤᱧ ᱮᱢᱟᱭ ᱠᱟᱱ ᱛᱟᱦᱮᱸᱫ, ᱟᱢ ᱢᱟ ᱠᱩᱞᱤ ᱤᱧ ᱮᱢᱟᱢ᱾ ᱟᱢ ᱫᱚ ᱵᱩᱞᱩᱝ ᱱᱤᱭᱟᱹ ᱡᱟᱦᱟᱱᱟᱜ ᱤᱧ ᱮᱢᱟᱜ ᱢᱮ᱾ ᱟᱢ ᱤᱫᱤ ᱠᱟᱛᱟ᱾ ᱦᱳᱭ᱾ ᱵᱟᱭ ᱤᱫᱤᱭᱟ, ᱩᱰᱤ ᱫᱟᱢ ᱛᱟᱭ᱾ ᱵᱟᱭ ᱤᱫᱤᱭᱟ᱾ ᱚᱱᱟ ᱞᱟᱹᱜᱤᱫ ᱫᱚ ᱵᱟᱭ ᱦᱮᱡ ᱟᱠᱟᱱᱟ, ᱪᱮᱫ ᱟᱨᱦᱚᱸ ᱪᱮᱫ ᱠᱟᱹᱢᱤ ᱛᱟᱭ ᱱᱩᱭ ᱫᱚ ᱪᱮᱫ ᱤᱭᱟᱹ, ᱟᱨ ᱪᱮᱫ ᱠᱚ ᱧᱮᱞ ᱞᱮᱫ ᱛᱟᱭᱟ ᱢᱟᱥᱮ? ᱟᱨ ᱪᱮᱫ ᱠᱚ ᱧᱮᱞ ᱞᱮᱫ ᱛᱟᱭᱟ? ᱦᱳᱭ᱾ ᱮᱱᱟ ᱪᱮᱫ ᱪᱚ ᱢᱤᱫᱴᱮᱱ ᱜᱟᱵᱞᱟ ᱞᱮᱫ᱾ ᱜᱟᱵᱞᱟ ᱠᱟᱜᱼᱟᱭ? ᱦᱳᱭ᱾ ᱚᱠᱟ ᱞᱮᱠᱟ ᱧᱮᱞᱚᱜ ᱠᱟᱱᱟ? ᱵᱩᱨᱩ, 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 ᱵᱩᱨᱩ᱾ ᱚ ᱦᱚ, ᱦᱚᱸ᱾ ᱪᱮᱫ? ᱚᱱᱟ ᱫᱚ ᱜᱤᱫᱽᱨᱟᱹ ᱵᱚᱦᱚᱜ ᱠᱟᱱᱟ ᱱᱟ᱾ ᱯᱩᱨᱟᱹᱧ ᱴᱷᱤᱠᱟᱹ ᱠᱟᱜᱼᱟ ᱜᱤᱫᱽᱨᱟᱹ ᱵᱚᱦᱚᱜ᱾ ᱜᱤᱫᱽᱨᱟᱹ ᱵᱚᱦᱚᱜ? ᱱᱩᱭ ᱫᱚ ᱩᱱᱠᱩ ᱫᱚ ᱠᱩᱢᱵᱽᱲᱩ ᱠᱟᱱᱟ ᱠᱚ ᱱᱟ᱾ ᱠᱩᱢᱵᱽᱲᱩ ᱚᱸᱰᱮ ᱠᱟᱱᱟ ᱠᱚ᱾ ᱮᱱᱟ, ᱱᱮᱛ ᱜᱤᱫᱽᱨᱟᱹ ᱠᱚ ᱤᱫᱤ ᱠᱚᱣᱟ᱾ ᱮᱱᱟ, ᱩᱱᱤ ᱵᱟᱢ ᱧᱮᱞ ᱠᱟᱫᱟ? ᱮᱱᱟ 7 ᱯᱷᱩᱴ ᱜᱟᱱ᱾ ᱮᱱᱟ ᱠᱷᱚᱱᱟᱜ ᱤᱧ ᱦᱚᱦᱚ ᱵᱤᱱ ᱠᱟᱱᱟ, ᱵᱟᱹᱵᱤᱱ ᱦᱤᱡᱩᱜ ᱠᱟᱱᱟ, ᱱᱮᱛ ᱤᱧ ᱤᱫᱤ ᱠᱮᱭᱟ᱾ ᱟᱢ ᱤᱫᱤ ᱠᱮᱢᱟ᱾ ᱟᱢ ᱨᱤᱡᱷᱟᱹᱣ ᱠᱟᱱᱟ ᱤᱧ, ᱮᱱᱟ᱾ ᱨᱤᱡᱷᱟᱹᱣ, ᱱᱩᱭ ᱫᱚᱭ ᱨᱤᱡᱷᱟᱹᱣ ᱠᱟᱱ ᱛᱟᱦᱮᱸᱫ, ᱞᱩᱠᱷᱱᱤ ᱢᱮᱱ ᱟᱛᱮᱫ, ᱫᱩᱠᱷᱱᱤ ᱢᱮᱱ ᱟᱛᱮᱫ, ᱨᱤᱡᱷᱟᱹᱣ ᱠᱟᱛᱮᱫ ᱚᱸᱰᱮ ᱢᱟᱱᱛᱟᱨ ᱛᱮ ᱱᱩᱠᱩ ᱫᱚᱠᱚ ᱥᱟᱢᱵᱟᱣ ᱠᱚᱣᱟ᱾ ᱮᱱᱟ ᱪᱮᱫ ᱛᱮᱛᱟᱝ ᱠᱚ ᱡᱤᱭᱟ ᱠᱚ ᱡᱤᱭᱟ ᱠᱚ, ᱤᱱᱟᱹ ᱛᱮᱜᱮᱢ ᱦᱩᱰᱤᱧ ᱦᱩᱰᱤᱧ ᱪᱟᱵᱟᱜᱼᱟ᱾ ᱟᱫᱚ ᱵᱩᱨᱟᱹ ᱵᱷᱤᱛᱤᱨ ᱨᱮ ᱥᱟᱢᱵᱟᱣ ᱢᱮᱭᱟ, ᱟᱫᱚᱭ ᱜᱚᱜ ᱤᱫᱤ ᱠᱮᱢᱟ᱾ ᱮᱱᱟ, ᱱᱩᱭ ᱫᱚ ᱟᱨ ᱮᱴᱟᱜ ᱚᱲᱟᱜ ᱪᱟᱞᱟᱣ ᱢᱟᱲᱟᱝ ᱨᱮ ᱟᱵᱚ ᱪᱚᱞᱚ ᱵᱚ ᱥᱟᱵ ᱠᱟᱛᱮ ᱵᱚ ᱚᱫᱟᱭᱟ᱾ ᱵᱟᱭ ᱵᱟᱰᱟᱭ ᱠᱟᱜ ᱵᱚᱱᱟᱭ ᱟᱹᱛᱩ ᱵᱟᱹᱵᱩ ᱪᱚᱞᱚ, ᱛᱤᱱᱟᱹᱜ ᱵᱚᱱ ᱚᱱᱟ ᱰᱮᱧᱡᱟᱨ᱾ ᱠᱟᱛᱮᱧ ᱚᱫᱟᱭᱟ ᱤᱧ ᱫᱚ᱾ ᱪᱚᱞᱚ, ᱪᱚᱞᱚ, ᱪᱚᱞᱚ᱾ अरे, अरे, कौन है, कौन है तुम लोग? अरे, कौन है? कौन ᱫᱚ ᱪᱮᱫ? ᱦᱮᱸ? ᱠᱚᱱ ᱠᱟᱱᱟ? ᱥᱟᱵᱮ ᱢᱮ᱾ ᱪᱮᱫ ᱠᱚᱱ? अरे, बाबा लोग को ऐसा मत करो। अरे, बाबा लोग को ऐसा मत करो। कौन है तुम लोग? अरे, माजी। ᱫᱷᱤᱨᱤᱧ ᱟᱹᱜᱩ ᱞᱮᱜᱮ ᱤᱧ᱾ अरे, माजी, ऐसा मत करो। ये बाबा बहुत दूर से आया है। बहादुर, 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 कॉमेडी बहादुर है यार। हाँ? अरे, कॉमेडी बहादुर नहीं, मैं बाबा हूँ, बहुत दूर से आया, बनारस से। आया, अयो, हे अल्लाह। ᱮᱱᱟ, ᱵᱟᱹᱱᱩᱭᱟ, ᱠᱷᱟᱱᱛᱟ ᱠᱟᱱᱟ ᱱᱚᱣᱟ ᱫᱚ᱾ ᱦᱟᱯᱮ, ᱦᱟᱯᱮ᱾ ᱠᱷᱟᱱᱛᱟ ᱜᱚᱜ ᱦᱟᱛᱟᱲ ᱢᱮ᱾ ᱱᱩᱜᱼᱩ ᱱᱩᱭ ᱛᱚᱵᱮ ᱵᱟᱞᱮ ᱜᱤᱫᱽᱨᱟᱹᱭ ᱦᱩᱭ ᱠᱚᱜᱼᱟ᱾ ᱪᱤᱞᱤ ᱠᱟᱱᱟᱭ ᱱᱟ? ᱱᱩᱭ ᱦᱚᱵᱚᱨ ᱢᱮ, ᱱᱩᱭ ᱦᱚᱵᱚᱨ ᱢᱮ᱾ ᱮ, ᱱᱚᱣᱟ ᱢᱟ ᱚᱱᱮ ᱠᱚᱢᱵᱽᱲᱚ ᱠᱟᱱᱟ᱾ ᱟᱨ ᱪᱤᱞᱤ ᱵᱟᱹᱪᱩᱜ ᱠᱚᱣᱟ? ᱢᱮᱫ ᱢᱟ ᱵᱟᱹᱱᱩᱜᱼᱟ, ᱵᱟᱝᱟ᱾ ᱮᱱᱟ ᱫᱟᱭ, ᱢᱮᱫ ᱠᱚ ᱜᱩᱰᱨᱟᱹ ᱛᱩᱫ᱾ ᱱᱚᱣᱟ ᱨᱮᱫᱚ ᱵᱟᱹᱱᱩᱜ ᱟᱱᱟ᱾ ᱱᱚᱜᱼᱚᱭ ᱱᱚᱣᱟ ᱨᱮ, ᱱᱚᱜᱼᱚᱭ ᱱᱚᱣᱟ ᱨᱮ ᱵᱟᱞᱮ ᱜᱤᱫᱽᱨᱟᱹ᱾ ᱱᱚᱜᱼᱚᱭ ᱱᱚᱣᱟ ᱨᱮ ᱛᱟᱦᱮᱸ ᱠᱚᱜᱼᱟ᱾ ᱚᱱᱟ ᱫᱚᱦᱚ ᱠᱟᱜ ᱛᱟᱭ᱾ ᱵᱟᱞᱮ ᱜᱤᱫᱽᱨᱟᱹ ᱠᱟᱱᱟᱭ᱾ ᱱᱚᱜᱼᱚᱭ ᱱᱚᱣᱟ ᱨᱮ ᱵᱟᱞᱮ ᱜᱤᱫᱽᱨᱟᱹ ᱛᱟᱦᱮᱸ ᱠᱚᱜᱼᱟ᱾ ᱢᱟᱥᱮ᱾ ᱟᱪᱪᱷᱟ, ᱵᱚᱦᱚᱜ ᱠᱚᱢ ᱞᱤᱱ ᱛᱟᱭᱟ, ᱧᱮᱞ ᱢᱮ᱾ ᱱᱩᱭ ᱵᱟᱞᱮ ᱜᱤᱫᱽᱨᱟᱹ ᱠᱟᱱᱟ᱾ ᱱᱚᱣᱟ ᱠᱚ ᱡᱚᱛᱚ ᱦᱟᱱᱮ ᱫᱷᱩᱛᱤ ᱠᱚ, ᱤᱭᱟᱹ ᱠᱚ, ᱠᱷᱟᱱᱛᱟ ᱠᱚ ᱛᱟᱭ᱾ ᱱᱚᱣᱟ ᱫᱚ ᱪᱮᱫ ᱪᱚᱝ ᱱᱩᱭ ᱫᱚ, ᱢᱟᱱᱮ ᱜᱚᱴᱟᱭ ᱫᱟᱬᱟᱱ ᱠᱟᱱᱟᱭ ᱥᱮ, ᱱᱚᱣᱟ ᱠᱚᱛᱮ ᱩᱭᱩᱱ ᱠᱟᱱᱟᱭ ᱪᱮᱫ ᱪᱚᱝ᱾ ᱟᱫᱚ ᱧᱤᱫᱟᱹ ᱨᱟᱵᱟᱝ ᱮ ᱠᱟᱱ ᱠᱷᱟᱱ ᱚᱱᱟ ᱠᱷᱟᱹᱛᱤᱨ ᱵᱚᱦᱚᱜ ᱛᱟᱨᱟ ᱠᱟᱜ ᱠᱟᱱᱟ᱾ ᱢᱟᱱᱮ ᱟᱢ ᱫᱚ ᱚᱲᱜᱟ ᱫᱚ ᱵᱟᱝ ᱠᱟᱱᱟᱢ? ᱚᱲᱜᱟ ᱱᱤᱦᱤ᱾ ᱱᱤᱦᱤ ᱚᱲᱜᱟ? ᱚᱲᱜᱟ ᱱᱤᱦᱤ᱾ मैं बाबा, मैं बाबा बहुत दूर से आया था, लेकिन माँ लोग तुम लोग नहीं समझ रहा है। ᱮᱱᱟ ᱠᱷᱩᱵ ᱦᱟᱹᱥᱩᱭ ᱠᱟᱱᱟ ᱪᱮᱫ ᱪᱚᱝ᱾ ᱛᱟᱞᱟ ᱵᱮᱲᱟ ᱨᱮᱫᱚ ᱚᱠᱚᱭ ᱠᱚ ᱦᱚᱦᱚ ᱠᱮᱫ? ᱮᱱᱟ ᱚᱠᱚᱭ? ᱟᱢ ᱜᱮ᱾ ᱟᱢ ᱜᱮ ᱛᱚ ᱚᱠᱚᱭ ᱠᱚ ᱦᱚᱦᱚ ᱠᱟᱫᱟ? ᱮᱱᱟ ᱜᱚᱡ ᱮᱭᱟ ᱥᱮ ᱪᱤᱠᱟᱹᱭᱟ ᱢᱟᱥᱮ? ᱦᱚᱲ ᱠᱚ ᱧᱮᱞ ᱠᱚ ᱵᱟᱝᱟ᱾ ᱯᱩᱞᱤᱥ ᱠᱚ ᱦᱤᱡᱩᱜᱼᱟ ᱢᱟᱥᱮ᱾ ᱟᱫᱚ ᱟᱵᱚ ᱠᱚ ᱡᱮᱞ ᱠᱟᱱᱟ᱾ ᱪᱟᱞᱟᱣ ᱞᱮᱱ ᱜᱮ᱾ ᱵᱟᱹᱧ ᱫᱟᱹᱲᱟᱜ ᱠᱟᱱᱟ, ᱜᱚᱡ ᱩᱛᱟᱹᱨᱚᱜᱼᱟ᱾ ᱟᱪᱪᱷᱟ, ᱵᱮᱥ ᱵᱩᱡᱷᱟᱹᱣ ᱠᱟᱱ ᱛᱟᱠᱮᱭᱟ, ᱵᱮᱥ ᱵᱩᱡᱷᱟᱹᱣ ᱠᱟᱱ ᱛᱟᱠᱮᱭᱟ᱾ ᱵᱮᱥ ᱵᱩᱡᱷᱟᱹᱣᱟ᱾ ᱛᱤᱱᱟᱹᱜ ᱡᱳᱨ ᱛᱮ ᱯᱷᱟᱥᱟᱣ ᱠᱟᱫᱮᱭᱟ, ᱵᱮᱥ ᱵᱩᱡᱷᱟᱹᱣᱟ᱾ ᱤᱥᱤᱱ ᱵᱟᱲᱟᱭᱟ, ᱟᱪᱪᱷᱟ, ᱟᱪᱪᱷᱟ᱾ ᱟᱞᱟᱝ ᱢᱟ ᱴᱷᱤᱠ ᱛᱮ᱾ ᱦᱮᱸ, ᱟᱢ ᱦᱟᱯᱟ ᱫᱚ ᱢᱩᱪᱟᱹᱫ ᱡᱤᱣᱤ ᱩᱰᱩᱠᱚᱜ ᱛᱟᱭ ᱞᱟᱹᱜᱤᱫ, ᱟᱪᱪᱷᱟ, ᱟᱪᱪᱷᱟ, ᱤᱥᱤᱱ ᱵᱟᱲᱟᱭᱟ᱾ ᱵᱟᱝᱟ, ᱵᱟᱝᱟ᱾